पंकज मिश्रा का साजिश है। किसका साजिश है? पंकज मिश्रा। पंकज मिश्रा का। ये सारे बच्चे जो हैं सूर्या हांसदा के स्कूल में जो है ᱛᱮᱦᱮᱧ ᱦᱮᱢᱚᱱᱛ ᱥᱚᱨᱮᱱ ᱟᱵᱚ ᱡᱟᱹᱛ ᱯᱨᱚᱛᱤ ᱫᱩᱞᱟᱹᱲ ᱵᱟᱹᱱᱩᱜ ᱛᱟᱭᱟ᱾ ᱛᱮᱦᱮᱧ ᱛᱤᱨᱮ ᱟᱡ ᱨᱮ ᱠᱟᱭ ᱡᱮᱞᱮ ᱪᱟᱞᱟᱣ ᱞᱮᱱᱟ, ᱫᱤᱥᱟᱹᱭ ᱢᱮ, ᱟᱡ ᱨᱮᱱ ᱮᱨᱟ ᱠᱚᱞᱯᱚᱱᱟ ᱥᱚᱨᱮᱱ ᱱᱚᱝᱠᱟᱭ ᱨᱟᱜ ᱠᱮᱫᱟ ᱵᱚᱞᱮ ᱦᱮᱢᱚᱱᱛ ᱥᱚᱨᱮᱱ ᱜᱚᱡ ᱟᱠᱟᱱᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱠᱷᱚᱵᱚᱨ ᱟᱹᱜᱩ ᱠᱟᱛᱮᱧ ᱦᱮᱡ ᱟᱠᱟᱱᱟ᱾ ᱛᱚ ᱡᱚᱛᱚ ᱠᱚ ᱟᱸᱡᱚᱢ ᱛᱟᱵᱚᱱ ᱯᱮ ᱱᱟᱜ᱾ ᱛᱚ ᱜᱟᱛᱮ ᱠᱚ, ᱡᱚᱛᱚ ᱠᱚᱵᱚᱱ ᱵᱟᱲᱟᱭᱟ ᱠᱤᱪᱷᱩ ᱫᱤᱱ ᱢᱟᱲᱟᱝ ᱨᱮ ᱡᱟᱦᱟᱸ ᱫᱚ ᱦᱟᱸᱜ ᱥᱩᱨᱤᱭᱟ ᱦᱟᱸᱥᱫᱟ ᱮᱱᱠᱟᱣᱩᱱᱴᱟᱨ ᱠᱟᱛᱮ ᱠᱚ ᱜᱚᱡ ᱞᱮᱫᱮᱭᱟ᱾ ᱛᱚ ᱱᱚᱣᱟ ᱵᱟᱵᱚᱫ ᱛᱮᱜᱮ ᱱᱟᱦᱟᱜ ᱱᱤᱛᱚᱜ ᱦᱟᱹᱨᱤᱡ ᱞᱟᱲᱦᱟᱭ ᱪᱟᱞᱟᱜ ᱠᱟᱱ ᱜᱮᱭᱟ ᱟᱨ ᱜᱚᱨᱚᱢ ᱢᱮᱱᱟᱜ ᱜᱮᱭᱟ ᱚᱱᱟ ᱨᱮᱱᱟᱜ᱾ ᱛᱚ ᱪᱮᱫᱟᱜ ᱜᱚᱨᱚᱢ ᱢᱮᱱᱟᱜᱼᱟ, ᱪᱮᱫᱟᱜ ᱵᱟᱝ ᱞᱟᱲᱦᱟᱭ ᱪᱟᱵᱟᱜ ᱠᱟᱱᱟ, ᱱᱚᱣᱟ ᱦᱟᱸᱜ ᱫᱮᱞᱟ ᱵᱚᱱ ᱵᱟᱲᱟᱭ ᱧᱟᱢᱟ ᱛᱮᱦᱮᱧ᱾ ᱛᱚ ᱜᱟᱛᱮ ᱠᱚ, ᱥᱩᱨᱤᱭᱟ ᱦᱟᱸᱥᱫᱟ ᱫᱚ ᱱᱟᱦᱟᱜ ᱞᱟᱞᱢᱟᱴᱤᱭᱟ ᱛᱷᱟᱱᱟ ᱚᱱᱛᱚᱨᱜᱚᱛᱚ, ᱡᱟᱦᱟᱸ ᱜᱳᱰᱰᱟ ᱡᱤᱞᱟᱹ ᱨᱮᱱᱟᱜ ᱞᱟᱞᱢᱟᱴᱤᱭᱟ ᱛᱷᱟᱱᱟ ᱚᱱᱛᱚᱨᱜᱚᱛᱚ ᱨᱮᱱ ᱢᱤᱫᱴᱮᱱ ᱵᱟᱠᱟᱭᱫᱟ ᱧᱩᱛᱩᱢᱟᱱ ᱢᱤᱫ ᱟᱹᱛᱩ ᱨᱮᱱᱮ ᱛᱟᱦᱮᱸ ᱠᱟᱱᱟ᱾ ᱛᱚ ᱱᱩᱭ ᱫᱚ ᱱᱟᱦᱟᱜ 200-300 ᱜᱟᱱ ᱠᱟᱹᱴᱤᱡ ᱜᱤᱫᱽᱨᱟᱹ ᱠᱚᱣᱟᱜ ᱥᱠᱩᱞᱮ ᱪᱟᱞᱟᱣᱮᱫ ᱛᱟᱦᱮᱱᱟ, ᱩᱱᱤᱜᱮ ᱚᱞ ᱯᱟᱲᱦᱟᱣᱮᱫ ᱠᱚ ᱛᱟᱦᱮᱱᱟ, ᱡᱟᱦᱟᱸ ᱫᱚ ᱱᱟᱦᱟᱜ ᱥᱳᱥᱟᱞ ᱢᱤᱰᱤᱭᱟ ᱢᱚᱛᱟᱵᱤᱠ ᱛᱮ ᱵᱟᱲᱟᱭᱚᱜ ᱠᱟᱱᱟ᱾ ᱟᱨ ᱩᱱᱤ ᱫᱚᱭ ᱠᱷᱚᱡᱚᱜ ᱠᱟᱱ ᱛᱟᱦᱮᱱᱟ, ᱩᱱᱤᱭᱟᱜ ᱵᱷᱤᱰᱤᱭᱳ ᱦᱚᱸ ᱧᱮᱞ ᱵᱟᱲᱟ ᱦᱩᱭ ᱠᱟᱱᱟ, ᱡᱮ ᱡᱟᱦᱟᱸ ᱵᱩᱨᱩ ᱮᱞᱟᱠᱟ ᱨᱮᱱ ᱥᱟᱱᱛᱟᱲ ᱠᱚ, ᱦᱚᱲ ᱠᱚ, ᱥᱮ ᱡᱚᱛᱚ ᱠᱚ ᱞᱟᱹᱜᱤᱫ ᱛᱮ ᱦᱟᱸᱜ ᱥᱠᱩᱞ ᱥᱤᱠᱠᱷᱟ ᱵᱮᱵᱚᱥᱛᱷᱟᱭ ᱠᱷᱚᱡᱚᱜ ᱠᱟᱱ ᱛᱟᱦᱮᱱᱟ, ᱥᱟᱥᱛᱷᱚ ᱵᱮᱵᱚᱥᱛᱷᱟᱭ ᱠᱷᱚᱡᱚᱜ ᱠᱟᱱ ᱛᱟᱦᱮᱱᱟ, ᱱᱚᱝᱠᱟᱱᱟᱜ ᱵᱟᱲᱟᱭ ᱧᱟᱢ ᱠᱟᱱᱟ ᱥᱳᱥᱟᱞ ᱢᱤᱰᱤᱭᱟ ᱛᱟᱞᱟᱛᱮ᱾ चाहिए, लेकिन जो लगातार हम लोगों ने जो लेटर जारी किया है, जनवरी, फरवरी, मार्च, अप्रैल, मई, जून, हर 15-15 दिन पर जो लेटर जारी किया है शिक्षा नीति को लेकर के, स्वास्थ्य नीति को लेकर के, रोजगार को लेकर के, संथाल रेजिमेंट को लेकर के, आदिवासी लड़की, पहाड़िया लड़की दूसरे जातों में निकल के चले जाते हैं, इसके बाद आरक्षण पर छेड़छाड़ करता है, ऐसा ऐसा मुद्दा हम लोगों ने जो खड़ा किया है, उसके लेके पत्र जारी हुआ था। और जारी होने के बाद आज का तक कोई समाधान, समस्या का समाधान नहीं हुआ। हमारा ये कहना है, कम से कम आदिवासी पहाड़िया को एक बार स्कूल तो खोलिए, अस्पताल तो खोलिए, आदमी कैसे जिंदा रहेगा, उसी का तो आवाज है। लेकिन आप एसईसीएल को पूछ लीजिए, अडानी को पूछ लीजिए, फरक्का एनटीपीसी कलगा को पूछ लीजिए, एनटीपीसी फरक्का को पूछ लीजिए, कितना स्कूल स्मार्ट स्कूल खोला? आज तो स्कूल नहीं खोला। इसलिए जनता द्वारा 1/2/2025 से ये आवाज उठा चुका है। जनता बहुत आक्रोशित है। इसलिए हमारा कहना है कि जितना भी पत्थर माफिया हो, चाहे कंपनी के मैनेजमेंट हो, ध्यान देने की जरूरत है। अब जंग शुरू हो गया है। ᱛᱚ ᱢᱮᱱᱠᱷᱟᱱ ᱚᱱᱟ ᱨᱮᱱ ᱮᱜᱮᱱᱥᱴ ᱯᱟᱨᱴᱤ ᱥᱮ ᱵᱤᱯᱚᱠᱠᱷᱚ ᱯᱟᱨᱴᱤ ᱫᱚ ᱱᱟᱦᱟᱜ ᱠᱚ ᱢᱮᱱᱮᱫ ᱛᱟᱦᱮᱱᱟ, ᱱᱩᱭ ᱫᱚ ᱱᱟᱦᱟᱜ ᱟᱹᱰᱤ ᱢᱟᱨᱟᱝ ᱠᱨᱤᱢᱤᱱᱟᱞ ᱠᱟᱱᱟᱭ᱾ ᱟᱨ ᱠᱨᱤᱢᱤᱱᱟᱞᱮ ᱛᱟᱦᱮᱸ ᱠᱟᱱᱟ, ᱚᱱᱟ ᱛᱮᱜᱮ ᱯᱩᱞᱤᱥᱟᱜ ᱜᱩᱞᱤᱛᱮ ᱮᱱᱠᱟᱣᱩᱱᱴᱟᱨ ᱠᱟᱛᱮ ᱠᱚ ᱜᱚᱡ ᱟᱠᱟᱫᱮᱭᱟ᱾ ᱢᱮᱱᱠᱷᱟᱱ ᱯᱩᱞᱤᱥ ᱫᱚᱠᱚ ᱞᱟᱹᱭᱮᱜᱼᱟ ᱡᱮ ᱨᱟᱭᱯᱷᱮᱞ ᱨᱮᱡ ᱠᱟᱛᱮ ᱮ ᱫᱟᱹᱲᱮᱫ ᱛᱟᱦᱮᱱᱟ, ᱚᱱᱟ ᱠᱷᱟᱹᱛᱤᱨ ᱛᱮ ᱩᱱᱤ ᱮᱱᱠᱟᱣᱩᱱᱴᱟᱨ ᱦᱩᱭ ᱠᱟᱱᱟ᱾ ᱢᱮᱱᱠᱷᱟᱱ ᱚᱱᱟ ᱨᱮᱱ ᱮᱜᱮᱱᱥᱴ ᱯᱟᱨᱴᱤ ᱫᱚᱠᱚ ᱞᱟᱹᱭᱮᱜᱼᱟ, ᱵᱟᱝ, ᱱᱚᱣᱟ ᱫᱚ ᱮᱲᱮ ᱠᱟᱛᱷᱟ ᱥᱮ ᱵᱷᱩᱞ ᱠᱟᱛᱷᱟ ᱦᱩᱭ ᱫᱟᱲᱮᱭᱟᱜᱼᱟ᱾ ᱟᱨ ᱤᱧ ᱦᱚᱧ ᱢᱮᱱᱟ, ᱯᱩᱞᱤᱥᱟᱜ ᱨᱟᱭᱯᱷᱮᱞ ᱫᱚ ᱦᱟᱸᱜ ᱪᱤᱠᱟᱹᱛᱮ ᱨᱮᱡ ᱫᱟᱲᱮᱭᱟᱭᱟ, ᱥᱮ ᱚᱠᱚᱭ ᱩᱱᱟᱹᱜ ᱫᱩᱨᱵᱚᱞ ᱯᱩᱞᱤᱥ ᱦᱚᱸ ᱠᱟᱱᱟᱭ ᱡᱮ ᱨᱟᱭᱯᱷᱮᱞ ᱞᱮ ᱨᱮᱡ ᱦᱚᱪᱚᱜ ᱠᱟᱱᱟ? ᱡᱩᱫᱤ ᱜᱮ ᱩᱱᱟᱹᱜ ᱫᱩᱨᱵᱚᱞ ᱯᱩᱞᱤᱥ ᱠᱟᱱᱟᱭ, ᱛᱚ ᱪᱮᱫᱟᱜ ᱮ ᱯᱩᱞᱤᱥ ᱠᱟᱱᱟ? ᱟᱨ ᱠᱟᱛᱷᱟ ᱦᱩᱭᱩᱜ ᱠᱟᱱᱟ, ᱨᱟᱭᱯᱷᱮᱞ ᱫᱚ ᱪᱤᱠᱟᱹᱛᱮ ᱨᱮᱡᱮᱭᱟ? ᱩᱱᱤ ᱛᱚ ᱱᱟᱦᱟᱜ ᱮᱠᱟᱭ ᱫᱚ ᱵᱟᱭ ᱛᱟᱦᱮᱱ ᱠᱟᱱᱟ, ᱩᱱᱤ ᱥᱟᱶᱛᱮ ᱟᱨᱚ ᱟᱭᱢᱟ ᱜᱟᱱ ᱯᱩᱞᱤᱥ ᱠᱚ ᱛᱟᱦᱮᱱᱟ᱾ ᱛᱚ ᱨᱟᱭᱯᱷᱮᱞ ᱫᱚ ᱪᱤᱠᱟᱹᱛᱮ ᱨᱮᱡ ᱫᱟᱲᱮᱭᱟᱭᱟ? ᱫᱤᱛᱤᱭᱚᱛᱚ ᱦᱩᱭᱩᱜ ᱠᱟᱱᱟ ᱦᱟᱸᱜ, ᱯᱩᱞᱤᱥ ᱠᱚ ᱞᱟᱹᱭᱮᱜᱼᱟ ᱮᱱᱠᱟᱣᱩᱱᱴᱟᱨ, ᱢᱮᱱᱠᱷᱟᱱ ᱚᱲᱟᱜ ᱦᱚᱲ ᱥᱮ ᱚᱱᱟ ᱨᱮᱱ ᱮᱜᱮᱱᱥᱴ ᱯᱟᱨᱴᱤ ᱫᱚᱠᱚ ᱞᱟᱹᱭᱮᱜᱼᱟ ᱮᱱᱠᱟᱣᱩᱱᱴᱟᱨ ᱫᱚ ᱵᱟᱝ, ᱱᱚᱣᱟ ᱫᱚ ᱯᱟᱦᱞᱮ ᱠᱟᱨᱮᱱᱴ ᱛᱮᱠᱚ ᱥᱚᱨᱴ ᱥᱟᱨᱠᱤᱴ ᱠᱟᱛᱮ ᱠᱚ ᱜᱚᱡ ᱠᱟᱫᱮᱭᱟ, ᱤᱱᱟᱹ ᱛᱟᱭᱱᱚᱢ ᱜᱩᱞᱤ ᱦᱩᱭ ᱠᱟᱱᱟ, ᱱᱚᱝᱠᱟᱱᱟᱜ ᱟᱨᱳᱯ ᱨᱟᱠᱟᱵ ᱠᱟᱱᱟ ᱯᱩᱞᱤᱥ ᱪᱮᱛᱟᱱ ᱨᱮ᱾ ᱛᱚ ᱜᱟᱛᱮ ᱠᱚ, ᱱᱩᱭ ᱫᱚ ᱱᱟᱦᱟᱜ ᱢᱟᱨᱟᱝ ᱠᱨᱤᱢᱤᱱᱟᱞ ᱠᱚ ᱢᱮᱛᱟᱭ ᱠᱟᱱᱟ ᱯᱩᱞᱤᱥ ᱯᱨᱚᱥᱟᱥᱚᱱ, ᱡᱟᱦᱟᱸᱭ ᱫᱚ ᱦᱟᱸᱜ ᱠᱚ ᱢᱮᱱᱫᱟ 20-25ᱴᱟ ᱠᱮᱥ ᱥᱮ FIR ᱢᱮᱱᱟᱜᱼᱟ ᱩᱱᱤ ᱧᱩᱛᱩᱢ ᱛᱮ᱾ ᱟᱨ ᱱᱚᱛᱮ ᱵᱟᱹᱠᱤ ᱠᱷᱚᱵᱚᱨ ᱦᱚᱸ ᱧᱟᱢᱚᱜ ᱠᱟᱱᱟ, ᱛᱚ ᱥᱩᱨᱭᱟ ᱦᱟᱸᱥᱫᱟᱜ ᱫᱚ ᱱᱟᱦᱟᱜ ᱯᱩᱱ ᱫᱷᱟᱣ ᱥᱮ ᱱᱟᱦᱟᱜ ᱛᱤᱱᱟᱹᱜ ᱫᱷᱟᱣ ᱪᱩᱱᱟᱣ ᱨᱮ ᱞᱟᱲᱦᱟᱭ ᱠᱟᱱᱟᱭ, ᱡᱟᱦᱟᱸ ᱫᱚ ᱱᱟᱦᱟᱜ ᱤᱞᱮᱠᱥᱚᱱ ᱨᱮ ᱞᱟᱲᱦᱟᱭ ᱠᱟᱱᱟᱭ᱾ ᱛᱚ ᱱᱚᱝᱠᱟ ᱫᱚ ᱪᱤᱠᱟᱹᱛᱮ ᱦᱩᱭ ᱫᱟᱲᱮᱭᱟᱜ ᱠᱮᱭᱟ ᱡᱮ ᱩᱱᱟᱹᱜ ᱠᱨᱤᱢᱤᱱᱟᱞᱮ ᱛᱟᱦᱮᱸ ᱠᱟᱱᱟ, ᱛᱚ ᱯᱮ ᱯᱩᱱ ᱫᱷᱟᱣ ᱪᱩᱱᱟᱣ ᱞᱟᱲᱦᱟᱭ ᱪᱤᱠᱟᱹᱛᱮ ᱫᱟᱲᱮᱭᱟᱜ ᱠᱮᱭᱟ? ᱱᱚᱝᱠᱟᱱᱟᱜ ᱦᱚᱸ ᱥᱚᱣᱟᱞ ᱠᱚ ᱨᱟᱠᱟᱵᱮᱜᱼᱟ, ᱡᱟᱦᱟᱸ ᱫᱚ ᱱᱟᱦᱟᱜ ᱚᱱᱟ ᱨᱮᱱ ᱥᱟᱢᱤᱞ ᱦᱚᱲ ᱠᱚ᱾ ᱛᱚ ᱜᱟᱛᱮ ᱠᱚ, ᱱᱤᱱᱟᱹᱜ ᱢᱟᱨᱟᱝ ᱜᱷᱚᱴᱚᱱᱟ ᱦᱩᱭ ᱠᱟᱱᱟ, ᱮᱱᱦᱚᱸ ᱯᱩᱞᱤᱥ ᱪᱮᱛᱟᱱ ᱨᱮ ᱟᱨᱳᱯ ᱨᱟᱠᱟᱵ ᱠᱟᱱᱟ ᱡᱮ ᱡᱟᱦᱟᱸᱭ ᱥᱩᱨᱭᱟ ᱦᱟᱸᱥᱫᱟᱜ ᱟᱡ ᱟᱭᱳ, ᱩᱱᱤ ᱦᱚᱸ ᱜᱚᱡ ᱯᱚᱨᱮ ᱵᱟᱝ ᱠᱚ ᱧᱮᱞ ᱦᱚᱪᱚ ᱠᱟᱫᱮᱭᱟ, ᱥᱮ ᱩᱱᱤ ᱨᱮᱱ ᱟᱡ ᱮᱨᱟ, ᱩᱱᱤ ᱦᱚᱸ ᱵᱟᱝ ᱠᱚ ᱧᱮᱞ ᱦᱚᱪᱚ ᱠᱟᱫᱮᱭᱟ ᱩᱱᱤᱭᱟᱜ ᱪᱮᱦᱨᱟ, ᱡᱟᱦᱟᱸ ᱫᱚ ᱱᱟᱦᱟᱜ ᱯᱳᱥᱴᱢᱚᱨᱴᱮᱢ ᱯᱚᱨᱮ ᱠᱚ ᱧᱮᱞ ᱦᱚᱪᱚ ᱠᱟᱫᱮᱭᱟ᱾ ᱢᱮᱱᱠᱷᱟᱱ ᱱᱚᱣᱟ ᱫᱚ ᱦᱟᱸᱜ ᱤᱧᱟᱹᱜ ᱩᱪᱤᱛ ᱨᱮᱫᱚ ᱢᱮᱱᱫᱟ ᱵᱟᱝ ᱠᱟᱱᱟ, ᱜᱚᱡ ᱯᱚᱨᱮ ᱛᱚ ᱧᱮᱞ ᱦᱚᱪᱚ ᱫᱚᱨᱠᱟᱨ ᱛᱟᱦᱮᱸ ᱠᱟᱱᱟ᱾ ᱤᱱᱟᱹ ᱛᱟᱭᱱᱚᱢ ᱦᱩᱭᱱᱟ, ᱱᱩᱠᱩ ᱦᱟᱸᱜ ᱡᱟᱦᱟᱸ ᱥᱩᱨᱭᱟ ᱦᱟᱸᱥᱫᱟᱜ ᱥᱟᱶ ᱨᱮᱱ ᱦᱚᱲ ᱠᱚ ᱥᱮ ᱩᱱᱤ ᱨᱮᱱ ᱚᱲᱟᱜ ᱦᱚᱲ ᱠᱚ, ᱩᱱᱠᱩ CBI ᱛᱚᱫᱚᱱᱛᱚ ᱠᱚ ᱠᱷᱚᱡᱚᱜ ᱠᱟᱱᱟ᱾ ᱢᱮᱱᱠᱷᱟᱱ ᱱᱚᱣᱟ ᱨᱮ ᱡᱷᱟᱲᱠᱷᱚᱸᱰ ᱥᱚᱨᱠᱟᱨ ᱨᱮᱵᱮᱱ ᱵᱟᱹᱱᱩᱭᱟ᱾ ᱛᱚ ᱪᱮᱫᱟᱜ ᱨᱮᱵᱮᱱ ᱵᱟᱹᱱᱩᱭᱟ, ᱱᱚᱣᱟ ᱦᱚᱸ ᱱᱟᱜ ᱤᱧ ᱦᱚᱸ ᱢᱤᱫᱴᱮᱱ ᱥᱚᱣᱟᱞᱤᱧ ᱨᱟᱠᱟᱵᱟ᱾ ᱛᱚ ᱱᱚᱣᱟ ᱠᱷᱟᱹᱛᱤᱨ ᱜᱮ ᱱᱟᱜ ᱱᱤᱛᱚᱜ ᱦᱟᱹᱨᱤᱡ ᱱᱚᱣᱟ ᱞᱟᱲᱦᱟᱭ ᱪᱟᱞᱟᱜ ᱠᱟᱱᱟ, ᱡᱟᱦᱟᱸ ᱫᱚ ᱱᱟᱜ ᱩᱱᱤ ᱡᱩᱫᱤ ᱩᱱᱟᱹᱜ ᱢᱟᱨᱟᱝ ᱠᱨᱤᱢᱤᱱᱟᱞᱮ ᱛᱟᱦᱮᱸ ᱠᱟᱱᱟ ᱥᱮ ᱩᱱᱤ ᱧᱩᱛᱩᱢ ᱛᱮ ᱩᱱᱟᱹᱜ FIR ᱛᱟᱦᱮᱸ ᱠᱟᱱᱟ, ᱛᱚ CBI ᱡᱟᱸᱪ ᱦᱩᱭᱩᱜ ᱢᱟ, ᱢᱮᱱᱠᱷᱟᱱ ᱜᱮ ᱱᱟᱜ ᱵᱟᱲᱟᱭᱚᱜᱼᱟ ᱫᱩᱫᱷ ᱠᱟ ᱫᱩᱫᱷ ᱯᱟᱱᱤ ᱠᱟ ᱯᱟᱱᱤ᱾ ᱛᱚ ᱱᱚᱣᱟ ᱦᱚᱸ ᱵᱟᱝ ᱥᱚᱨᱠᱟᱨ ᱚᱰᱟᱨ ᱡᱮ ᱡᱷᱟᱲᱠᱷᱚᱸᱰ ᱥᱚᱨᱠᱟᱨ ᱱᱚᱣᱟ ᱨᱮᱦᱚᱸ ᱨᱮᱵᱮᱱ ᱵᱟᱹᱱᱩᱭᱟ᱾ ᱱᱚᱣᱟ ᱠᱷᱟᱹᱛᱤᱨ ᱱᱩᱠᱩ ᱦᱚᱲ ᱠᱚᱦᱚᱸ ᱦᱟᱸᱜ ᱟᱣᱟᱡᱽ ᱠᱚ ᱨᱟᱠᱟᱵ ᱟᱠᱟᱫᱟ ᱟᱨ ᱱᱚᱣᱟ ᱞᱟᱲᱟᱭ ᱪᱟᱞᱟᱜ ᱛᱮᱜᱮ ᱛᱟᱦᱮᱱ ᱠᱟᱱᱟ᱾ ᱛᱟᱨᱯᱚᱨᱮ ᱱᱚᱝᱠᱟ ᱦᱚᱸ ᱠᱷᱚᱵᱚᱨ ᱵᱟᱲᱟᱭ ᱧᱟᱢᱚᱜ ᱠᱟᱱᱟ ᱡᱮ ᱦᱮᱢᱚᱱᱛᱚ ᱥᱚᱨᱮᱱ ᱨᱮᱱ ᱵᱚᱭᱦᱟ, ᱡᱟᱦᱟᱸᱭ ᱫᱚ ᱦᱟᱸᱜ ᱵᱚᱥᱚᱱᱛᱚ ᱥᱚᱨᱮᱱ, ᱱᱩᱭ ᱫᱚᱭ ᱟᱨᱚᱭ ᱨᱚᱲᱮᱫᱼᱟ ᱪᱮᱫ, ᱢᱮᱱᱫᱟᱭ ᱥᱩᱨᱤᱭᱟ ᱦᱟᱸᱥᱫᱟᱜ ᱫᱚ ᱱᱟᱦᱟᱜ ᱵᱟᱲᱟᱭ ᱜᱮ ᱱᱟᱦᱟᱜ ᱵᱟᱹᱧ ᱵᱟᱲᱟᱭ ᱠᱟᱱ ᱛᱟᱦᱮᱱᱟ᱾ ᱛᱚ ᱱᱚᱜᱼᱚ ᱱᱚᱣᱟ ᱠᱷᱟᱹᱛᱤᱨ ᱜᱮ ᱱᱟᱦᱟᱜ ᱱᱚᱣᱟ ᱞᱟᱲᱦᱟᱭ ᱫᱚ ᱡᱟᱹᱨᱤ ᱜᱮ ᱢᱮᱱᱟᱜᱼᱟ, ᱥᱮ ᱱᱚᱣᱟ ᱟᱣᱟᱡᱽ ᱨᱟᱠᱟᱵ ᱛᱮᱜᱮ ᱢᱮᱱᱟᱜ ᱠᱚᱣᱟ᱾ ᱛᱚ ᱫᱮᱞᱟ ᱵᱚᱱ ᱦᱟᱸᱜ ᱪᱮᱫ ᱠᱚ ᱢᱮᱱᱮᱫᱼᱟ ᱱᱩᱠᱩ ᱥᱩᱨᱤᱭᱟ ᱥᱤᱝ ᱦᱟᱸᱥᱫᱟᱜ ᱨᱮᱱ ᱯᱚᱨᱤᱵᱟᱨ ᱠᱚ, ᱥᱮ ᱱᱩᱭ ᱨᱮᱱ ᱥᱟᱢᱤᱞ ᱦᱚᱲ ᱠᱚ ᱱᱟᱦᱟᱜ ᱪᱮᱫ ᱠᱚ ᱢᱮᱱ ᱞᱟᱹᱜᱤᱫᱚᱜ ᱠᱟᱱᱟ, ᱚᱱᱟ ᱠᱚ ᱟᱸᱡᱚᱢ ᱛᱟᱵᱚᱱ ᱯᱮ᱾ ᱫᱮᱞᱟ ᱵᱚᱱ ᱦᱟᱸᱜ᱾ कैसे हुआ ये? ये मतलब 5 तारीख को हुआ है, मतलब हमको पता चला 7 बजे कि इनका अरेस्ट 5 बजे हुआ। इसके बाद हम मीडिया वाला को फ़ोन किए, तो मीडिया वाला फ़ोन करने के बाद यहाँ मतलब डकैत आए। हम कुछ दिनों से मतलब 1-1.5 महीना से हम क्वार्टर में रह रहे थे, तो हम बोले कि मतलब ये अरेस्ट हो गए हैं, तो उनको मतलब उनकी सुरक्षा के लिए हम मीडिया के माध्यम से सबको जानकारी देंगे कि मेरा पति मतलब सेफ होंगे मतलब। लेकिन पुलिस वाला ने मतलब जब हम कल मतलब रात हुआ तो हम मीडिया वाला को दूसरा दिन मतलब सोमवार को पूछ रहे हैं कि मतलब भैया कहाँ है, मतलब ये कहाँ है, तो वो लोग बोले कि मतलब कुछ पता नहीं चल रहा है, एसपी कुछ बता नहीं रहे हैं, मतलब पुष्टि नहीं करे। तो इसके बाद हम बोले कि चलिए, तब हम बोले कि मतलब हम अपने से ढूंढेंगे। तो मीडिया वाला बोला कि हम ललमटिया में, कुछ पता नहीं चला। इसके बाद हम गाड़ी लेके ललमटिया पहुँचे, तो ललमटिया में मेरा गाड़ी रोक दिया, मतलब कोई आदमी किसने रोका आपकी गाड़ी? गाड़ी मतलब जनता ने रोका, मतलब जान पहचान का था, पहले से आते थे, तो बोला कि भाभी रुक जाइए, मतलब। तो हम रुके तो बोला कि भाभी आप कहाँ जा रहे हैं? तो बोले कि भैया अरेस्ट हो गए हैं, हम उसी को तलाश करे जा रहे हैं, कुछ पता नहीं चल रहा है। तो बोला कि भाभी मतलब कुछ गड़बड़ है। तो हम बोले कि क्या गड़बड़ है? तो बोला कि उधर में मतलब कुछ हादसा हुआ है, आप क्यों ना मतलब वहाँ जाके मतलब पता लगा लीजिए, भैया के ही नाम है। तो हम बोले कि नहीं भैया नहीं हो सकते हैं, मतलब उसको तो कोई थाना में रखा होगा, मतलब यही हम बोले उसको। तो बोला कि नहीं भाभी आप जाइए। तब हम आगे जा गए तो वहाँ हमको धनकुंडा में मतलब रोक दिया फिर गाड़ी, बोला कि आगे आप कहाँ जा रहे हैं? बहुत ᱮᱱᱠᱟᱣᱩᱱᱴᱟᱨ ᱦᱩᱭ ᱠᱟᱱᱟ ᱟᱨ ᱟᱭᱢᱟ ᱦᱚᱲ ᱱᱚᱣᱟ ᱯᱷᱟᱨᱡᱤ ᱠᱚ ᱢᱮᱛᱟᱣᱟᱜ ᱠᱟᱱᱟ ᱟᱨ ᱥᱤᱵᱤᱟᱭ ᱡᱟᱸᱪ ᱨᱮᱱᱟᱜ ᱢᱟᱝ ᱪᱟᱞᱟᱜ ᱠᱟᱱᱟ᱾ ᱛᱚ ᱫᱟᱫᱟ, ᱢᱟᱲᱟᱝ ᱨᱮ ᱡᱚᱦᱟᱨ᱾ ᱡᱚᱦᱟᱨ ᱜᱮ, ᱟᱨ ᱟᱢᱟᱜ ᱤᱭᱩᱴᱩᱵᱽ ᱪᱮᱱᱮᱞ ᱧᱮᱧᱮᱞ ᱠᱚ ᱡᱚᱛᱚ ᱵᱚᱭᱦᱟ ᱠᱚ ᱤᱧ ᱥᱮᱫ ᱠᱷᱚᱱ ᱜᱩᱱ ᱢᱟᱱᱟᱣ ᱡᱚᱦᱟᱨ᱾ ᱛᱚ ᱫᱟᱫᱟ, ᱱᱤᱛ ᱦᱟᱹᱵᱤᱡ ᱟᱵᱚ ᱯᱩᱛᱞᱟ ᱵᱚᱱ ᱫᱟᱦᱚᱱ ᱫᱟ, ᱫᱷᱟᱨᱱᱟᱭ ᱫᱟᱵᱚᱱ, ᱨᱮᱞᱤ ᱫᱟᱵᱚᱱ, ᱟᱣᱟᱡᱽ ᱵᱚᱱ ᱨᱟᱠᱟᱵ ᱫᱟ ᱥᱳᱥᱟᱞ ᱢᱤᱰᱤᱭᱟ ᱨᱮ ᱥᱮ ᱚᱯᱷᱞᱟᱭᱤᱱ ᱨᱮ, ᱟᱹᱛᱩ ᱨᱮ, ᱢᱚᱦᱚᱞᱞᱟ ᱨᱮ, ᱪᱚᱠ ᱪᱟᱣᱨᱟᱦᱟ ᱨᱮ ᱥᱮ ᱥᱳᱥᱟᱞ ᱢᱤᱰᱤᱭᱟ ᱨᱮ, ᱯᱮᱯᱟᱨ ᱨᱮ, ᱡᱚᱛᱚ ᱞᱮᱠᱟ ᱨᱮ ᱪᱟᱨᱪᱟ ᱢᱮᱱᱟᱜᱼᱟ ᱵᱚᱞᱮ ᱥᱩᱨᱭᱟ ᱦᱟᱸᱥᱫᱟ ᱢᱟᱢᱞᱟ ᱯᱩᱨᱟᱹ ᱜᱚᱨᱚᱢ ᱜᱮ ᱢᱮᱱᱟᱜᱼᱟ᱾ ᱞᱮᱠᱤᱱ ᱟᱵᱚᱨᱮᱱ ᱡᱷᱟᱲᱠᱷᱚᱸᱰ ᱥᱚᱨᱠᱟᱨ ᱢᱤᱫᱴᱮᱡ ᱦᱚᱲ ᱦᱚᱯᱚᱱ ᱨᱮᱱ ᱥᱚᱨᱠᱟᱨ ᱵᱚᱱ ᱢᱮᱛᱟᱜ ᱠᱟᱱᱟ, ᱞᱮᱠᱤᱱ ᱪᱮᱫᱟᱜ ᱮᱱ ᱨᱮᱦᱚᱸ ᱥᱤᱵᱤᱟᱭ ᱡᱟᱸᱪ ᱨᱮᱱᱟᱜ ᱵᱟᱭ ᱚᱱᱩᱥᱟᱥᱟᱭ ᱫᱟ? ᱠᱟᱨᱚᱱ ᱪᱮᱫ ᱠᱟᱱᱟ? ᱫᱮᱠᱷᱤᱭᱮ, ᱥᱚᱨᱠᱟᱨᱮ ᱵᱟᱲᱟᱭ ᱜᱮᱭᱟ, ᱱᱚᱣᱟ ᱡᱟᱦᱟᱸ ᱮᱱᱠᱟᱣᱩᱱᱴᱟᱨ ᱦᱩᱭ ᱠᱟᱱᱟ, ᱱᱚᱣᱟ ᱫᱚ ᱯᱩᱨᱟᱹᱯᱩᱨᱤ ᱜᱮ ᱯᱷᱟᱹᱨᱡᱤ ᱜᱮᱭᱟ᱾ ᱮᱠᱮᱱ ᱢᱮᱱ ᱛᱮᱫᱚ ᱵᱟᱝ ᱠᱟᱱᱟ, ᱩᱱᱟᱹᱜ ᱜᱮ ᱟᱨᱦᱚᱸ ᱟᱭᱢᱟ ᱮᱱᱠᱟᱣᱩᱱᱴᱟᱨ ᱦᱩᱭ ᱠᱟᱱᱟ᱾ ᱛᱤᱦᱤᱧ ᱫᱷᱟᱹᱵᱤᱡ ᱚᱱᱟ ᱨᱮ ᱪᱮᱫᱟᱜ ᱮᱱᱠᱟᱣᱩᱱᱴᱟᱨ ᱵᱟᱵᱚᱱ ᱢᱮᱛᱟᱜ ᱠᱟᱱᱟ? ᱢᱟᱱᱮ ᱪᱮᱫ ᱰᱚᱢᱚᱱ ᱥᱟᱦᱩᱣᱟᱜ ᱮᱱᱠᱟᱣᱩᱱᱴᱟᱨ ᱦᱩᱭ ᱠᱟᱱᱟ, ᱛᱤᱦᱤᱧ ᱡᱷᱟᱲᱠᱷᱚᱸᱰ ᱨᱮᱱ ᱦᱚᱲ ᱪᱮᱫᱟᱜ ᱵᱟᱠᱚ ᱢᱮᱱᱫᱟ ᱚᱱᱟ ᱥᱟᱹᱦᱤ ᱮᱱᱠᱟᱣᱩᱱᱴᱟᱨ ᱛᱟᱦᱮᱸ ᱠᱟᱱᱟ? ᱟᱨ ᱚᱱᱠᱟᱱᱟᱜ ᱠᱟᱹᱭ ᱮᱱᱠᱟᱣᱩᱱᱴᱟᱨ ᱦᱩᱭ ᱠᱟᱱᱟ, ᱚᱱᱟ ᱨᱮ ᱚᱠᱟ ᱫᱚ ᱥᱟᱹᱦᱤ ᱠᱷᱟᱱ ᱫᱚ ᱚᱱᱟ ᱫᱚ ᱥᱟᱹᱦᱤ ᱜᱮᱭᱟ, ᱡᱟᱦᱟᱸ ᱡᱩᱫᱤ ᱜᱟᱞᱟᱛ ᱜᱮ ᱠᱷᱟᱱ ᱫᱚ ᱥᱟᱵᱷᱟᱵᱤᱠ ᱠᱟᱱᱟ ᱡᱚᱛᱚ ᱦᱚᱲ ᱜᱟᱞᱟᱛ ᱠᱚ ᱢᱮᱛᱟᱣᱟ᱾ ᱛᱮᱦᱮᱧ ᱚᱠᱚᱭ ᱥᱚᱨᱠᱟᱨ ᱥᱟᱛᱛᱟ ᱨᱮ ᱫᱩᱲᱩᱵ ᱟᱠᱟᱱ ᱦᱚᱲ, ᱚᱠᱚᱭ ᱥᱚᱨᱠᱟᱨ ᱵᱚᱱ ᱵᱮᱱᱟᱣ ᱟᱠᱟᱫ, ᱦᱮᱢᱚᱱᱛ ᱥᱚᱨᱮᱱ, ᱛᱮᱦᱮᱧ ᱠᱚᱞᱯᱚᱱᱟ ᱥᱚᱨᱮᱱ, ᱛᱮᱦᱮᱧ ᱚᱠᱚᱭ ᱫᱚ ᱛᱮᱦᱮᱧ ᱟᱡ ᱵᱟᱵᱟ ᱚᱠᱚᱭ ᱫᱚ ᱱᱚᱣᱟ ᱡᱷᱟᱲᱠᱷᱚᱸᱰ ᱨᱮᱱᱟᱜ ᱟᱵᱚ ᱟᱱᱫᱳᱞᱚᱱᱠᱟᱨᱤ ᱛᱟᱦᱮᱸ ᱠᱟᱱᱟ, ᱛᱮᱦᱮᱧ ᱚᱠᱚᱭ ᱫᱚ ᱫᱤᱥᱚᱢ ᱜᱩᱨᱩ ᱵᱚᱱ ᱢᱟᱱᱟᱣ ᱮᱫᱮ ᱛᱟᱦᱮᱱᱟ, ᱩᱱᱤ ᱦᱚᱸ ᱟᱹᱰᱤ ᱢᱟᱨᱟᱝ ᱩᱱᱤ ᱪᱮᱛᱟᱱ ᱨᱮ ᱟᱢ ᱢᱮᱛᱟᱜ ᱢᱮ ᱠᱮᱥ ᱛᱟᱦᱮᱸ ᱠᱟᱱᱟ, ᱟᱭᱢᱟ ᱨᱚᱠᱚᱢᱟᱜ ᱠᱮᱥ ᱛᱟᱦᱮᱸ ᱠᱟᱱᱟ ᱩᱱᱤ ᱪᱮᱛᱟᱱ ᱨᱮ᱾ ᱩᱱᱤ ᱪᱮᱛᱟᱱ ᱨᱮ ᱰᱟᱭᱨᱮᱠᱴ ᱥᱩᱨ ᱮᱱᱰ ᱥᱟᱭᱤᱰ ᱨᱮᱱᱟᱜ ᱚᱨᱰᱟᱨ ᱛᱟᱦᱮᱸ ᱠᱟᱱᱟ᱾ ᱞᱮᱠᱤᱱ ᱮᱱᱦᱚᱸ ᱛᱮᱦᱮᱧ ᱟᱵᱚ ᱫᱤᱥᱚᱢ ᱜᱩᱨᱩ ᱵᱚᱱ ᱢᱮᱛᱟᱭ ᱠᱟᱱᱟ᱾ ᱛᱮᱦᱮᱧ ᱚᱠᱚᱭ ᱥᱚᱨᱠᱟᱨ ᱟᱵᱚᱨᱮᱱ ᱵᱚᱱ ᱢᱮᱱ ᱮᱫᱟ ᱡᱮ ᱚᱱᱟ ᱥᱤᱵᱤᱟᱭ ᱡᱟᱸᱪ ᱨᱮᱱᱟᱜ ᱪᱮᱫᱟᱜ ᱵᱟᱭ ᱚᱱᱩᱥᱚᱱᱥᱟᱭᱮᱫᱟ, ᱱᱚᱣᱟ ᱵᱟᱭ ᱚᱱᱩᱥᱚᱱᱥᱟᱭᱮᱫᱟ᱾ ᱛᱮᱦᱮᱧ ᱫᱚ ᱚᱠᱟ ᱦᱚᱲ ᱠᱚ ᱢᱮᱱᱮᱫ ᱠᱟᱱ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱱᱩᱠᱩ ᱚᱠᱚᱭ ᱨᱮᱱ ᱟᱡᱨᱮᱱ ᱯᱩᱞᱤᱥ, ᱜᱚᱰᱰᱟ ᱯᱩᱞᱤᱥ ᱠᱟᱱᱟ ᱠᱚ, ᱚᱠᱟ ᱠᱟᱹᱱᱤ ᱤᱭᱟᱹ ᱠᱷᱚᱡ ᱠᱚ ᱥᱟᱵ ᱟᱹᱜᱩ ᱠᱮᱫᱮᱭᱟ, ᱢᱮᱛᱟᱜ ᱢᱮ ᱢᱳᱦᱚᱱᱯᱩᱨ ᱠᱚ ᱛᱷᱟᱱᱟ ᱮᱨᱤᱭᱟ ᱠᱷᱚᱡ, ᱟᱨ ᱜᱚᱰᱰᱟ ᱨᱮᱠᱚ ᱤᱫᱤ ᱠᱟᱱᱟ᱾ ᱟᱨ ᱩᱱᱤ ᱡᱩᱫᱤ ᱢᱤᱫᱴᱮᱱ ᱟᱢ ᱢᱮᱛᱟᱭ ᱢᱮ, ᱡᱩᱫᱤ ᱢᱤᱫᱴᱮᱱ ᱜᱩᱰᱩ ᱵᱚᱱ ᱜᱚᱡᱮ ᱠᱟᱱᱟ, ᱛᱚ ᱚᱸᱰᱮ ᱦᱚᱸ ᱢᱟᱭᱟᱝ ᱡᱚᱨᱚᱜ ᱠᱟᱱᱟ᱾ ᱢᱤᱫᱴᱮᱱ ᱢᱟᱱᱣᱟᱢ ᱮᱱᱠᱟᱣᱩᱱᱴᱟᱨ ᱮᱫᱮ ᱠᱟᱱᱟ, ᱚᱸᱰᱮ ᱢᱤᱫ ᱴᱷᱚᱯ ᱢᱟᱭᱟᱝ ᱦᱚᱸ ᱵᱟᱝ ᱡᱚᱨᱚᱜ ᱠᱟᱱᱟ᱾ ᱟᱫᱚ ᱪᱤᱠᱟᱹᱛᱮ ᱵᱟᱢ ᱢᱮᱛᱟᱜᱼᱟ ᱚᱱᱟ ᱫᱚ ᱜᱟᱞᱟᱛ ᱠᱟᱱᱟ? ᱩᱱᱤᱭᱟᱜ ᱦᱚᱲᱢᱚ ᱨᱮ ᱡᱟᱦᱟᱸᱭᱮᱢ ᱮᱱᱠᱟᱣᱩᱱᱴᱟᱨᱮᱭᱟ, ᱩᱱᱤ ᱫᱚ ᱫᱮᱭᱟᱭ ᱮᱢ ᱴᱷᱩᱭᱮᱭᱟ, ᱥᱮ ᱵᱟᱝ? ᱥᱮ ᱴᱷᱩ ᱛᱟᱵᱚᱜ ᱛᱟᱭᱟ, ᱴᱷᱩ ᱛᱟᱵ ᱠᱟᱛᱮ ᱚᱲᱮᱡᱚᱜ ᱛᱟᱭᱟ, ᱥᱮ ᱞᱚᱜ ᱛᱟᱭᱟ᱾ ᱩᱱᱤᱭᱟᱜ ᱦᱚᱲᱢᱚ ᱨᱮ ᱪᱮᱫ ᱛᱟᱦᱮᱸ ᱠᱟᱱᱟ? ᱱᱚᱣᱟ ᱦᱚᱲᱢᱚ ᱨᱮ ᱞᱚ ᱛᱟᱦᱮᱸ ᱠᱟᱱᱟ, ᱫᱷᱟᱲᱟ ᱨᱮ ᱱᱚᱝᱠᱟ ᱠᱚ, ᱡᱟᱸᱜᱟ ᱨᱮ ᱞᱚ ᱛᱟᱦᱮᱸ ᱠᱟᱱᱟ, ᱞᱟᱡ ᱨᱮ ᱞᱚ ᱛᱟᱦᱮᱸ ᱠᱟᱱᱟ, ᱡᱟᱦᱟᱸ ᱫᱚ ᱛᱷᱟᱨᱰ ᱰᱤᱜᱽᱨᱤ ᱴᱚᱨᱪᱟᱨ ᱠᱚ ᱢᱮᱛᱟᱜᱼᱟ, ᱚᱱᱟ ᱞᱟᱭᱤᱱ ᱛᱮᱠᱚ ᱤᱭᱟᱹ ᱠᱚ ᱴᱚᱨᱪᱟᱨ ᱠᱚ, ᱚᱱᱟ ᱛᱟᱦᱮᱸ ᱠᱟᱱ ᱛᱟᱭᱟ᱾ ᱚᱱᱟ ᱤᱭᱟᱹᱛᱮ ᱥᱚᱝᱠᱟ ᱦᱮᱱᱟᱜ ᱵᱚᱱᱟ᱾ ᱛᱮᱦᱮᱧ ᱚᱱᱟ ᱧᱤᱫᱟᱹ ᱩᱱᱤ ᱡᱩᱫᱤ ᱩᱱᱟᱹᱜ ᱠᱩᱠᱷᱭᱟᱛ ᱚᱯᱨᱟᱫᱷ ᱮ ᱛᱟᱦᱮᱸ ᱠᱟᱱᱟ, ᱛᱚ ᱛᱮᱦᱮᱧ ᱱᱚᱰᱮ ᱜᱚᱰᱰᱟ ᱯᱨᱚᱥᱟᱥᱚᱱ᱾ ᱛᱚ ᱜᱟᱛᱮ ᱠᱚ, ᱧᱮᱞ ᱠᱮᱫ ᱛᱟᱵᱚᱱ ᱜᱮᱭᱟ ᱯᱮ, ᱥᱩᱨᱭᱟ ᱦᱟᱸᱥᱫᱟᱜ ᱵᱷᱤᱰᱤᱭᱳ ᱦᱚᱸ ᱱᱟᱥᱮᱱᱟᱜ ᱤᱧ ᱩᱫᱩᱜ ᱟᱯᱮ ᱛᱟᱵᱚᱱᱟ᱾ ᱟᱨ ᱱᱚᱣᱟ ᱯᱚᱨᱤᱥᱛᱷᱤᱛᱤ ᱠᱚ ᱥᱮ ᱦᱚᱲᱟᱜ ᱨᱚᱲ ᱦᱤᱥᱟᱹᱵ ᱛᱮ ᱤᱧ ᱦᱚᱸᱧ ᱵᱩᱡᱷᱟᱹᱣ ᱫᱟᱲᱮᱭᱟᱜ ᱠᱟᱱᱟ ᱡᱮ ᱥᱩᱨᱭᱟ ᱦᱟᱸᱥᱫᱟ ᱫᱚ ᱩᱱᱟᱹᱜ ᱠᱷᱟᱨᱟᱯ ᱦᱚᱸ ᱱᱟᱜ ᱵᱟᱭ ᱛᱟᱦᱮᱸ ᱠᱟᱱᱟ, ᱢᱮᱱᱠᱷᱟᱱ ᱩᱱᱤ ᱫᱚ ᱨᱟᱡᱽᱱᱳᱭᱛᱤᱠ ᱛᱮᱦᱮᱫ ᱛᱮ ᱦᱟᱸᱜ ᱩᱱᱤ ᱫᱚ ᱦᱟᱸᱜ ᱮᱱᱠᱟᱣᱩᱱᱴᱟᱨ ᱥᱮ ᱯᱷᱚᱨᱡᱤ ᱮᱱᱠᱟᱣᱩᱱᱴᱟᱨ ᱠᱟᱛᱮ ᱠᱚ ᱜᱚᱡ ᱠᱟᱫᱮᱭᱟ, ᱱᱚᱝᱠᱟ ᱜᱮ ᱤᱧ ᱫᱩᱧ ᱢᱚᱱᱮ ᱛᱟᱵᱚᱱᱟ᱾ ᱟᱨ ᱟᱯᱮ ᱡᱟᱦᱟᱱᱟᱜ ᱯᱮ ᱵᱟᱲᱟᱭ ᱛᱟᱵᱚᱱᱟ ᱩᱱᱤ ᱫᱚ ᱥᱮ ᱥᱟᱹᱨᱤᱜᱮ ᱢᱟᱨᱟᱝ ᱠᱨᱤᱢᱤᱱᱟᱞᱮ ᱛᱟᱦᱮᱸ ᱠᱟᱱᱟ ᱥᱮ ᱵᱟᱹᱲᱤᱡ ᱦᱚᱲᱮ ᱛᱟᱦᱮᱸ ᱠᱟᱱᱟ, ᱛᱚ ᱵᱟᱲᱟᱭ ᱛᱟᱵᱚᱱ ᱠᱷᱟᱡ ᱠᱚᱢᱮᱱᱴ ᱨᱮ ᱵᱟᱲᱟᱭ ᱦᱚᱪᱚᱧ ᱛᱟᱵᱚᱱ ᱯᱮ᱾ ᱛᱚ ᱱᱚᱣᱟ ᱠᱚ ᱢᱮᱱ ᱠᱟᱛᱮ ᱜᱮ ᱱᱟᱦᱟᱜ ᱵᱷᱤᱰᱤᱭᱳ ᱫᱚᱧ ᱢᱩᱪᱟᱹᱫ ᱛᱟᱵᱚᱱᱟ᱾ ᱡᱚᱛᱚ ᱠᱚᱜᱮ ᱢᱩᱪᱟᱹᱫ ᱨᱮ ᱵᱤᱡᱚᱭ ᱡᱚᱦᱟᱨ᱾